ᱛᱚ ᱱᱚᱣᱟ ᱵᱚᱱ ᱧᱮᱞ ᱠᱮᱜᱼᱟ᱾ ᱛᱚ ᱱᱤᱛᱚᱜ ᱱᱮᱠᱥᱴ ᱟᱨ ᱥᱮᱠᱮᱱᱰ ᱣᱟᱞᱟ ᱵᱚᱱ ᱟᱱᱵᱚᱠᱥᱤᱝ ᱞᱮᱜᱮ᱾ ᱦᱟᱭ ᱥᱟᱱᱟᱢ ᱠᱚ ᱡᱚᱦᱟᱨ, ᱪᱮᱫ ᱞᱮᱠᱟ ᱢᱮᱱᱟᱜ ᱯᱮᱭᱟ? ᱤᱧ ᱟᱥᱟᱭ ᱤᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱛᱚ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱟᱝ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱠᱟᱱᱟ᱾ ᱛᱚ ᱛᱮᱦᱮᱧᱟᱜ ᱵᱷᱤᱰᱤᱭᱳ ᱨᱮᱫᱚ ᱫᱚ ᱴᱷᱩ ᱮᱢᱟᱡᱚᱱ ᱠᱷᱚᱱᱟᱜ ᱢᱳᱵᱟᱭᱤᱞ ᱞᱮ ᱚᱰᱟᱨ ᱞᱮᱫ ᱛᱟᱦᱮᱱᱟ, ᱛᱚ ᱚᱱᱟ ᱰᱮᱞᱤᱵᱷᱟᱨ ᱪᱩᱠᱟᱹᱣ ᱠᱟᱱᱟ᱾ ᱛᱚ ᱚᱱᱟᱜᱮ ᱟᱱᱵᱚᱠᱥᱤᱝ ᱟᱛᱮᱫ ᱵᱚᱱ ᱧᱮᱞᱟ, ᱦᱮᱸ ᱪᱮ? ᱪᱮᱫ ᱢᱳᱵᱟᱭᱤᱞ ᱤᱧ ᱢᱟᱜᱟᱣ ᱟᱠᱟᱫᱼᱟ, ᱛᱚ ᱚᱱᱟᱜᱤᱧ ᱫᱮᱠᱷᱟᱣ ᱟᱯᱮᱭᱟ ᱱᱟᱦᱟᱜ, ᱦᱮᱸ ᱥᱮ? ᱵᱟᱝ ᱵᱤᱞᱚᱢ ᱟᱛᱮᱫ ᱡᱚᱛᱚ ᱠᱷᱟᱱ ᱵᱚᱱ ᱮᱛᱚᱦᱚᱵ ᱞᱮᱜᱮ᱾ ᱛᱚ ᱟᱯᱮ ᱯᱮ ᱧᱮᱞ ᱫᱟᱲᱮᱭᱟᱜᱼᱟ ᱱᱚᱜᱼᱚᱭ ᱱᱚᱰᱮ ᱫᱚ ᱴᱷᱩ ᱢᱳᱵᱟᱭᱤᱞ, ᱦᱮᱸ ᱥᱮ? ᱛᱚ ᱮᱠ ᱴᱷᱩ ᱫᱚ ᱨᱮᱰᱢᱤ 9 ᱯᱟᱣᱟᱨ ᱠᱟᱱᱟ ᱟᱨ ᱮᱠ ᱴᱷᱩ ᱫᱚ ᱨᱮᱰᱢᱤ 9A ᱠᱟᱱᱟ, ᱦᱮᱸ ᱪᱮ? ᱛᱚ ᱚᱱᱟᱜᱮ, ᱛᱚ ᱥᱚᱵᱥᱮ ᱯᱟᱦᱞᱮ ᱨᱮᱰᱢᱤ 9A ᱵᱚ ᱟᱱᱵᱚᱠᱥᱤᱝᱟ᱾ ᱛᱚ ᱥᱚᱵᱥᱮ ᱯᱟᱦᱞᱮ ᱱᱚᱣᱟ ᱵᱚ ᱟᱱᱵᱚᱠᱥᱤᱝ ᱮᱜᱼᱟ, ᱦᱮᱸ ᱪᱮ? ᱨᱮᱰᱢᱤ 9A, ᱦᱮᱸ ᱪᱮ? ᱛᱚ ᱱᱚᱣᱟ ᱵᱚ ᱟᱱᱵᱚᱠᱥᱤᱝᱟ, ᱱᱚᱰᱮ ᱵᱚ ᱠᱟᱴ ᱞᱮᱜᱮ᱾ ᱛᱚ ᱯᱷᱟᱭᱱᱟᱞᱤ ᱟᱵᱚ ᱱᱚᱰᱮ ᱱᱟᱦᱟᱜ ᱵᱚ ᱤᱭᱟᱹ ᱡᱩᱛ ᱠᱮᱜᱼᱟ, ᱱᱚᱜᱼᱚᱭ ᱯᱮ ᱧᱮᱞᱮᱜᱼᱟ᱾ ᱟᱨ ᱱᱚᱰᱮ ᱪᱮᱫ ᱪᱮᱫ ᱢᱮᱱᱟᱜᱼᱟ ᱵᱚ ᱧᱮᱞᱮᱜᱼᱟ᱾ ᱱᱚᱣᱟ ᱯᱮ ᱧᱮᱞ ᱫᱟᱲᱮᱭᱟᱜᱼᱟ, ᱱᱚᱜᱼᱚᱭ ᱢᱳᱵᱟᱭᱤᱞ ᱱᱚᱣᱟ ᱥᱟᱭᱤᱰ ᱨᱮᱵᱚ ᱫᱚᱦᱚ ᱞᱟᱹᱜᱤᱫ᱾ ᱟᱨ ᱵᱚᱠᱥ ᱨᱮ ᱪᱮᱫ ᱪᱮᱫ ᱠᱚ ᱢᱮᱱᱟᱜᱼᱟ ᱚᱱᱟ ᱠᱚᱵᱚᱱ ᱧᱮᱞ ᱞᱮᱜᱮ᱾ ᱱᱚᱰᱮ ᱯᱮ ᱧᱮᱞ ᱫᱟᱲᱮᱭᱟᱜᱼᱟ, ᱱᱚᱰᱮ ᱢᱮᱱᱟᱜᱼᱟ, ᱱᱚᱰᱮ ᱯᱤᱱ ᱠᱚ ᱢᱮᱱᱟᱜᱼᱟ ᱟᱨ ᱤᱭᱟᱹ ᱠᱚ, ᱠᱟᱜᱚᱡᱽ ᱠᱚ, ᱚᱱᱟ ᱢᱮᱱᱩᱣᱟᱞ ᱠᱚ᱾ ᱯᱷᱤᱨ ᱱᱚᱰᱮ ᱵᱚᱠᱥ ᱠᱮ ᱟᱱᱫᱟᱨ ᱪᱮᱫ ᱪᱮᱫ ᱵᱚᱱ ᱧᱟᱢᱮᱜᱼᱟ, ᱱᱚᱰᱮ ᱵᱚᱱ ᱧᱮᱞᱮᱜᱼᱟ ᱠᱮᱵᱟᱞ, ᱪᱟᱨᱡᱤᱝ ᱠᱮᱵᱟᱞ, ᱟᱨ ᱱᱚᱰᱮ ᱚᱱᱟ ᱨᱮᱱᱟᱜ ᱯᱚᱰ᱾ ᱛᱚ ᱱᱤᱱᱟᱹᱜ ᱜᱮ ᱧᱟᱢᱚᱜ ᱠᱟᱱᱟ ᱵᱚᱠᱥ ᱵᱷᱤᱛᱤᱨ ᱨᱮᱫᱚ᱾ ᱱᱚᱣᱟ ᱫᱚ ᱤᱭᱩᱡᱟᱨ ᱢᱮᱱᱩᱣᱟᱞ ᱠᱟᱱᱟ, ᱪᱮᱫ ᱞᱮᱠᱟ ᱢᱳᱵᱟᱭᱤᱞ ᱠᱚ ᱪᱟᱹᱞᱩᱭᱟ ᱚᱱᱟ ᱨᱮᱱᱟᱜ᱾ ᱛᱚ ᱚᱱᱟ ᱠᱚᱫᱚ ᱟᱵᱚ ᱵᱟᱝ ᱡᱟᱹᱨᱩᱲᱟᱛᱚᱜᱼᱟ, ᱵᱟᱝ ᱫᱚ ᱪᱟᱯᱟᱫ ᱜᱤᱰᱤ ᱠᱟᱜᱼᱟ᱾ ᱟᱨ ᱱᱚᱰᱮ ᱯᱮ ᱧᱮᱞ ᱫᱟᱲᱮᱭᱟᱜᱼᱟ, ᱱᱚᱣᱟ ᱥᱤᱢ ᱤᱭᱟᱹ ᱞᱟᱹᱜᱤᱫ, ᱚᱱᱟ ᱥᱤᱢ ᱥᱞᱚᱴ ᱚᱪᱚᱜ ᱞᱟᱹᱜᱤᱫ ᱱᱚᱰᱮ ᱢᱮᱱᱟᱜᱼᱟ ᱯᱤᱱ᱾ ᱯᱷᱟᱭᱱᱟᱞᱤ ᱟᱵᱚ ᱢᱮᱱ ᱢᱳᱵᱟᱭᱤᱞ ᱵᱚᱱ ᱧᱮᱞ ᱞᱮᱜᱮ᱾ ᱛᱚ ᱯᱷᱟᱭᱱᱟᱞᱤ ᱱᱚᱰᱮ ᱠᱷᱚᱱᱟᱜ ᱵᱚᱱ ᱚᱰᱚᱠᱟ᱾ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱷᱚᱲᱟ ᱢᱳᱵᱟᱭᱤᱞ᱾ ᱛᱚ ᱟᱯᱮ ᱯᱮ ᱧᱮᱞ ᱠᱮᱜᱼᱟ ᱱᱚᱜᱼᱚᱭ ᱨᱮᱰᱢᱤ 9A, ᱱᱚᱰᱮ ᱫᱚ ᱥᱤᱝᱜᱮᱞ ᱠᱮᱢᱮᱨᱟ ᱣᱟᱞᱟ ᱠᱟᱱ ᱜᱮᱭᱟ᱾ ᱟᱨ ᱱᱚᱰᱮ 13 ᱢᱮᱜᱟᱯᱤᱠᱥᱮᱞ ᱢᱮᱱᱟᱜᱼᱟ ᱨᱮᱰᱢᱤ 9A ᱨᱮ, ᱦᱮᱸ ᱪᱮ? 13 ᱢᱮᱜᱟᱯᱤᱠᱥᱮᱞ ᱵᱮᱠ ᱠᱮᱢᱮᱨᱟ ᱟᱨ ᱯᱷᱨᱚᱱᱴ ᱨᱮ ᱢᱮᱱᱟᱜᱼᱟ 5 ᱢᱮᱜᱟᱯᱤᱠᱥᱮᱞ, ᱦᱮᱸ ᱪᱮ? ᱟᱨ ᱱᱚᱣᱟ ᱨᱮᱱᱟᱜ ᱵᱮᱴᱨᱤ ᱵᱮᱠᱟᱯ ᱵᱚᱱ ᱧᱮᱞ ᱫᱟᱲᱮᱭᱟᱜ ᱠᱷᱟᱱ 5000 mAh battery ᱠᱟᱱᱟ, ᱦᱮᱸ ᱪᱮ? ᱟᱨ ᱱᱚᱣᱟ ᱨᱮᱱᱟᱜ ᱤᱧ ᱞᱟᱹᱭ ᱟᱯᱮ ᱠᱟᱱᱟ 2 GB RAM ᱟᱨ 32 GB ᱤᱱᱴᱟᱨᱱᱟᱞ ᱥᱴᱳᱨᱮᱡᱽ ᱢᱮᱱᱟᱜᱼᱟ, ᱦᱮᱸ ᱪᱮ᱾ ᱟᱵᱚ ᱱᱤᱛᱚᱜ ᱵᱚ ᱨᱤᱵᱩᱴᱮᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱨᱤᱵᱩᱴᱚᱜ ᱠᱟᱱᱟ᱾ ᱦᱩᱭᱩᱜ ᱞᱟᱹᱜᱤᱫ ᱱᱟᱦᱟᱜ ᱵᱟᱭ ᱤᱭᱟᱹ ᱦᱩᱭ ᱠᱟᱱᱟ ᱯᱩᱨᱟᱹᱯᱩᱨᱤ᱾ ᱛᱚ ᱟᱵᱚ ᱚᱱᱟ ᱤᱭᱟᱹ ᱦᱟᱛᱟᱲ ᱛᱮ ᱟᱵᱚ ᱱᱚᱣᱟ ᱵᱚ ᱥᱟᱭᱤᱰ ᱦᱟᱛᱟᱲ ᱠᱟᱜᱼᱟ ᱟᱨ ᱥᱮᱠᱮᱱᱰ ᱣᱟᱞᱟ ᱵᱚᱱ ᱟᱱᱵᱚᱠᱥᱤᱝᱟ᱾ ᱥᱮᱠᱮᱱᱰᱟᱜ ᱢᱳᱵᱟᱭᱤᱞ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱨ ᱮᱠᱴᱩ ᱫᱚ ᱱᱚᱣᱟ ᱫᱚ ᱨᱮᱰᱢᱤ 9 ᱯᱟᱣᱟᱨ ᱠᱟᱱᱟ, ᱦᱮᱸ ᱪᱮ᱾ ᱛᱚ ᱱᱚᱣᱟ ᱵᱚᱱ ᱟᱱᱵᱚᱠᱥᱤᱝᱟ᱾ ᱛᱚ ᱥᱚᱵᱥᱮ ᱯᱮᱦᱞᱮ ᱱᱚᱣᱟ ᱵᱚ ᱠᱟᱴᱤᱝ ᱞᱮᱜᱮ᱾ ᱛᱚ ᱱᱚᱣᱟ ᱦᱚᱸ ᱥᱚᱵᱥᱮ ᱩᱯᱚᱨ ᱨᱮ, ᱡᱚᱛᱚ ᱠᱷᱚᱱ ᱪᱮᱛᱟᱱ ᱨᱮ ᱱᱚᱣᱟ ᱨᱮᱦᱚᱸ ᱢᱮᱱᱟᱜᱼᱟ᱾ ᱱᱚᱰᱮ ᱱᱚᱣᱟ ᱨᱮᱫᱚ ᱢᱤᱫᱴᱟᱝ ᱠᱚᱵᱷᱟᱨ ᱦᱚᱸ ᱮᱢ ᱛᱚᱨᱟ ᱟᱠᱟᱫᱼᱟ, ᱟᱹᱰᱤ ᱱᱟᱯᱟᱭᱟᱜ᱾ ᱱᱚᱰᱮ ᱯᱮ ᱧᱮᱞ ᱫᱟᱲᱮᱭᱟᱜᱼᱟ, ᱱᱚᱰᱮ ᱯᱮ ᱧᱮᱞ ᱫᱟᱲᱮᱭᱟᱜᱼᱟ, ᱱᱚᱰᱮ ᱤᱭᱩᱡᱟᱨ ᱢᱮᱱᱩᱣᱟᱞ ᱢᱮᱱᱟᱜᱼᱟ᱾ ᱯᱷᱤᱨ ᱱᱚᱰᱮ ᱠᱚᱵᱷᱟᱨ ᱦᱚᱸᱠᱚ ᱮᱢ ᱛᱚᱨᱟ ᱟᱠᱟᱫᱼᱟ ᱱᱚᱣᱟ ᱥᱟᱞᱟᱜ ᱫᱚ, ᱟᱹᱰᱤ ᱱᱟᱯᱟᱭ ᱠᱟᱛᱷᱟ ᱠᱟᱱᱟ᱾ ᱱᱚᱣᱟ ᱨᱮ ᱠᱚᱵᱷᱟᱨ ᱦᱚᱸᱠᱚ ᱮᱢ ᱛᱚᱨᱟ ᱟᱠᱟᱫᱼᱟ, ᱪᱤᱠᱟᱹᱛᱮ ᱦᱟᱱᱟᱴᱟᱜ ᱨᱮ ᱠᱚᱵᱷᱟᱨ ᱦᱚᱸ ᱵᱟᱹᱪᱩᱜ ᱟᱹᱱᱤᱡ᱾ ᱛᱚ ᱱᱚᱣᱟ ᱟᱵᱚ ᱵᱚ ᱥᱟᱭᱤᱰ ᱦᱟᱛᱟᱲ ᱠᱟᱜᱼᱟ᱾ ᱛᱚ ᱱᱤᱛᱚᱜ ᱯᱷᱤᱨ ᱵᱚᱠᱥ ᱨᱮ ᱪᱮᱫ ᱢᱮᱱᱟᱜᱼᱟ ᱚᱱᱟ ᱵᱚᱱ ᱧᱮᱞ ᱞᱮᱜᱮ᱾ ᱛᱚ ᱯᱷᱟᱭᱱᱟᱞᱤ ᱟᱯᱮ ᱯᱮ ᱧᱮᱞ ᱫᱟᱲᱮᱭᱟᱜ ᱠᱟᱱᱟ ᱱᱚᱰᱮ ᱢᱳᱵᱟᱭᱤᱞ, ᱯᱷᱤᱨ ᱱᱚᱣᱟ ᱵᱚ ᱥᱟᱭᱤᱰ ᱦᱟᱛᱟᱲ ᱠᱟᱜᱼᱟ᱾ ᱩᱥᱠᱮ ᱵᱟᱫ ᱯᱷᱤᱨ ᱵᱚᱠᱥ ᱨᱮ ᱪᱮᱫ ᱪᱮᱫ ᱢᱮᱱᱟᱜᱼᱟ ᱚᱱᱟ ᱵᱚᱱ ᱧᱮᱞ ᱞᱮᱜᱮ᱾ ᱛᱚ ᱱᱚᱣᱟ ᱦᱟᱴᱟᱣ ᱠᱟᱛᱮ ᱱᱚᱰᱮ ᱦᱚᱸᱯᱮ ᱧᱮᱞ ᱫᱟᱲᱮᱭᱟᱜ ᱠᱟᱱᱟ, ᱱᱚᱰᱮ ᱪᱟᱨᱡᱤᱝ ᱠᱮᱵᱚᱞ ᱢᱮᱱᱟᱜᱼᱟ ᱟᱨ ᱚᱱᱟ ᱥᱟᱶᱛᱮ ᱚᱱᱟ ᱨᱮᱱᱟᱜ ᱯᱚᱴ ᱢᱮᱱᱟᱜᱼᱟ, ᱦᱮᱸ ᱥᱮ᱾ ᱛᱚ ᱟᱯᱮᱧ ᱞᱟᱹᱭ ᱟᱯᱮ ᱠᱟᱱᱟ, ᱱᱚᱣᱟ ᱨᱮᱱᱟᱜ ᱫᱚ ᱯᱷᱟᱥᱴ ᱪᱟᱨᱡᱤᱝ ᱣᱟᱞᱟ ᱤᱭᱟᱹ ᱠᱟᱱᱟ, ᱯᱷᱟᱥᱴ ᱪᱟᱨᱡᱤᱝ ᱮ ᱥᱟᱯᱳᱨᱴᱟ᱾ ᱱᱚᱣᱟ ᱵᱚ ᱥᱟᱭᱤᱰ ᱠᱟᱜ ᱞᱮᱜᱮ᱾ ᱟᱨ ᱱᱤᱛᱚᱜ ᱯᱷᱟᱭᱱᱟᱞᱤ ᱡᱟᱦᱟᱸ ᱢᱳᱵᱟᱭᱤᱞ ᱛᱟᱵᱚ ᱢᱮᱱᱟᱜᱼᱟ, ᱚᱱᱟ ᱵᱚᱱ ᱚᱰᱚᱠ ᱞᱮᱜᱮ᱾ ᱛᱚ ᱯᱷᱟᱭᱱᱟᱞᱤ ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ, ᱟᱨ ᱱᱚᱣᱟᱴᱟᱜ ᱫᱚ ᱨᱮᱰᱢᱤ 9 ᱯᱟᱣᱟᱨ ᱠᱟᱱᱟ, ᱦᱮᱸ ᱥᱮ᱾ ᱪᱮᱫ ᱠᱟᱞᱟᱨ ᱠᱚ ᱞᱟᱹᱭᱟ, ᱟᱯᱮ ᱠᱚᱢᱮᱱᱴ ᱟᱛᱮ ᱞᱟᱹᱭ ᱛᱟᱵᱚᱱ ᱯᱮ᱾ ᱱᱚᱣᱟ ᱫᱚ ᱴᱨᱤᱯᱟᱞ ᱠᱮᱢᱮᱨᱟ ᱣᱟᱞᱟ ᱠᱟᱱᱟ, ᱦᱮᱸ ᱥᱮ᱾ ᱱᱚᱣᱟ ᱫᱚ 48 ᱢᱮᱜᱟᱯᱤᱠᱥᱮᱞ ᱢᱮᱱ ᱠᱮᱢᱮᱨᱟ ᱢᱮᱱᱟᱜᱼᱟ ᱟᱨ ᱯᱷᱨᱚᱱᱴ ᱨᱮ ᱢᱮᱱᱟᱜᱼᱟ 8 ᱢᱮᱜᱟᱯᱤᱠᱥᱮᱞ, ᱦᱮᱸ ᱪᱮ᱾ ᱛᱚ ᱱᱚᱣᱟ ᱨᱮᱱᱟᱜ ᱥᱴᱳᱨᱮᱡᱽ ᱤᱧ ᱞᱟᱹᱭ ᱟᱯᱮ ᱜᱮ, ᱱᱚᱣᱟ ᱫᱚ 4/64 ᱣᱟᱞᱟ ᱠᱟᱱᱟ, 4 GB ᱨᱮᱢ ᱢᱮᱱᱟᱜᱼᱟ ᱟᱨ 64 GB internal storage ᱢᱮᱱᱟᱜᱼᱟ᱾ ᱟᱨ ᱱᱚᱣᱟ ᱨᱮᱱᱟᱜ ᱵᱮᱴᱨᱤ ᱯᱮ ᱤᱭᱟᱹ ᱫᱟᱲᱮᱭᱟᱜᱼᱟ, ᱵᱮᱴᱨᱤ ᱫᱚ ᱱᱚᱣᱟ ᱨᱮᱱᱟᱜ ᱫᱚ 6000 mAh ᱣᱟᱞᱟ ᱠᱟᱱᱟ, ᱮᱠᱫᱚᱢ ᱫᱤᱱ ᱵᱷᱟᱨ ᱟᱨᱟᱢ ᱛᱮᱢ ᱤᱭᱩᱡᱟ, 2 ᱫᱤᱱ ᱜᱟᱱ, ᱛᱚ ᱮᱱᱛᱮ ᱨᱮᱦᱚᱸ ᱵᱟᱭ ᱪᱟᱵᱟ ᱜᱚᱫᱚᱜᱼᱟ᱾ ᱛᱚ ᱚᱱᱟ ᱠᱟᱱᱟ᱾ ᱟᱨ ᱯᱷᱟᱥᱴ ᱪᱟᱨᱡᱤᱝ, ᱟᱨ ᱚᱱᱟ ᱨᱮᱱᱟᱜ ᱟᱨᱦᱚᱸ ᱱᱟᱯᱟᱭ ᱠᱟᱛᱷᱟ ᱢᱮᱱᱟᱜᱼᱟ, ᱱᱚᱣᱟ ᱨᱮ ᱯᱷᱟᱥᱴ ᱪᱟᱨᱡᱤᱝ ᱥᱟᱯᱳᱨᱴ ᱢᱮᱱᱟᱜᱼᱟ, ᱦᱮᱸ ᱪᱮ, ᱟᱹᱰᱤ ᱡᱚᱞᱫᱤ ᱪᱟᱨᱡᱚᱜᱼᱟ ᱱᱚᱣᱟ ᱢᱳᱵᱟᱭᱤᱞ ᱨᱮ᱾ ᱱᱚᱣᱟ ᱫᱚ ᱱᱟᱦᱟᱜ ᱪᱮᱫ ᱠᱟᱞᱟᱨ ᱠᱚ ᱞᱟᱹᱭᱟ? ᱱᱚᱣᱟ ᱫᱚ ᱜᱨᱤᱱ ᱢᱮᱥᱟᱜ ᱠᱟᱱᱟ, ᱦᱮᱸ ᱥᱮ, ᱜᱨᱤᱱ ᱢᱮᱥᱟ ᱠᱟᱞᱟᱨ ᱠᱟᱱᱟ, ᱟᱨ ᱱᱚᱣᱟ ᱫᱚ ᱵᱞᱩ ᱢᱮᱥᱟᱜ ᱠᱟᱱᱟ, ᱦᱮᱸ ᱪᱮ᱾ ᱟᱨ ᱛᱚ ᱟᱵᱚᱣᱟᱜ ᱯᱷᱟᱭᱱᱟᱞᱤ ᱟᱱᱵᱚᱠᱥᱤᱝ ᱦᱩᱭ ᱠᱟᱱᱟ᱾ ᱟᱨ ᱱᱚᱣᱟ ᱛᱚ ᱥᱚᱵᱥᱮ ᱢᱩᱪᱟᱹᱫ ᱨᱤᱧ ᱞᱟᱹᱭ ᱟᱯᱮ ᱠᱟᱱᱟ ᱱᱚᱣᱟ ᱨᱮᱱᱟᱜ ᱯᱨᱟᱭᱤᱥ᱾ ᱛᱚ ᱱᱚᱣᱟ Redmi 9A ᱨᱮᱱᱟᱜ ᱯᱨᱟᱭᱤᱥ ᱫᱚ ᱦᱩᱭᱩᱜ ᱠᱟᱱᱟ 6999, ᱦᱮᱸ ᱪᱮ? ᱱᱚᱣᱟ ᱨᱮᱱᱟᱜ ᱯᱨᱟᱭᱤᱥ ᱫᱚ ᱪᱤᱠᱟᱹᱛᱮ 232 ᱣᱟᱞᱟ ᱠᱟᱱᱟ, ᱛᱚ ᱱᱚᱣᱟ ᱫᱚ ᱠᱚᱢ ᱫᱟᱢ ᱜᱮ ᱢᱮᱱᱟᱜᱼᱟ᱾ ᱟᱨ ᱱᱚᱜᱼᱚ ᱱᱚᱣᱟᱴᱟᱜ ᱫᱚ Redmi 9 Power ᱨᱮᱱᱟᱜ ᱫᱚ 464 ᱣᱟᱞᱟ ᱠᱟᱱᱟ, ᱛᱚ ᱱᱚᱣᱟ ᱨᱮᱱᱟᱜ ᱫᱚ ᱯᱨᱟᱭᱤᱥ ᱫᱚ ᱦᱩᱭᱩᱜ ᱠᱟᱱᱟ 9999, ᱢᱟᱱᱮ 10,000, ᱦᱮᱸ ᱪᱮ? ᱛᱚ ᱯᱷᱟᱭᱱᱟᱞᱤ ᱟᱵᱚᱣᱟᱜ ᱟᱱᱵᱚᱠᱥᱤᱝ ᱱᱚᱝᱠᱟ ᱜᱮ ᱦᱩᱭ ᱪᱩᱠᱟᱹᱣ ᱠᱟᱱᱟ᱾ ᱛᱚ ᱟᱵᱚᱣᱟᱜ ᱯᱷᱟᱭᱱᱟᱞᱤ ᱡᱮᱛᱮᱭᱟᱜ ᱟᱱᱵᱚᱠᱥᱤᱝ ᱤᱧ ᱫᱮᱠᱷᱟᱣ ᱯᱮ, ᱛᱚ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱟᱛᱮ ᱡᱟᱹᱨᱩᱲ ᱯᱮ ᱞᱟᱹᱭᱟ᱾ ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱡᱩᱫᱤ ᱯᱮ ᱠᱩᱥᱤᱭᱟᱫᱟ ᱛᱚ ᱞᱟᱭᱤᱠ ᱯᱮ, ᱥᱮᱭᱟᱨ ᱯᱮ, ᱠᱚᱢᱮᱱᱴ ᱯᱮ, ᱟᱨ ᱪᱮᱫ ᱞᱮᱠᱟ ᱯᱮ ᱵᱩᱡᱷᱟᱹᱣ ᱠᱮᱜᱼᱟ ᱠᱚᱢᱮᱱᱴ ᱟᱛᱮ ᱡᱟᱹᱨᱩᱲ ᱯᱮ ᱞᱟᱹᱭᱟ, ᱦᱮᱸ ᱪᱮ? ᱛᱚ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱪᱚᱞᱚ ᱵᱟᱭ ᱵᱟᱭ᱾